ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱜᱟᱛᱮ ᱠᱚ, ᱛᱮᱦᱮᱧ ᱫᱚ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱞᱟᱹᱜᱤᱫ, ᱡᱟᱦᱟᱸᱭ ᱢᱟᱱᱮ ᱤᱭᱟᱝ ᱡᱮᱱᱟᱨᱮᱥᱚᱱ, ᱩᱱᱠᱩ ᱜᱤᱫᱽᱨᱟᱹ ᱠᱚ ᱞᱟᱹᱜᱤᱫ ᱢᱳᱴᱤᱵᱷᱮᱥᱚᱱ ᱠᱟᱛᱷᱟᱧ ᱞᱟᱹᱭ ᱟᱵᱚᱱᱟ᱾ ᱡᱟᱦᱟᱸᱭ ᱤᱭᱟᱝ ᱡᱮᱱᱟᱨᱮᱥᱚᱱ ᱫᱚ ᱱᱤᱛᱚᱜ ᱟᱠᱚᱣᱟᱜ ᱯᱨᱚᱯᱟᱨ ᱴᱟᱭᱤᱢ, ᱢᱟᱱᱮ ᱯᱟᱲᱦᱟᱣ ᱴᱟᱭᱤᱢ ᱨᱮ ᱦᱚᱭᱛᱳ ᱵᱟᱡᱮ ᱡᱟᱦᱟᱱᱟᱜ ᱥᱚᱢᱚᱭ ᱠᱚ ᱚᱯᱚᱪᱚᱭᱮᱫᱼᱟ, ᱫᱩᱞᱟᱹᱲ ᱪᱚᱠᱠᱚᱨ ᱠᱚᱨᱮ ᱯᱷᱟᱸᱥᱟᱣ ᱠᱟᱛᱮ ᱡᱟᱦᱟᱸ ᱟᱠᱚᱣᱟᱜ ᱢᱩᱞᱞᱚᱵᱟᱱ ᱥᱚᱢᱚᱭ ᱠᱚ ᱢᱟᱱᱮ ᱚᱯᱚᱪᱚᱭᱮᱫᱼᱟ᱾ ᱟᱨ ᱱᱤᱭᱟᱹᱠᱟᱨ ᱡᱩᱜᱽ ᱨᱮ, ᱢᱟᱱᱮ ᱱᱤᱭᱟᱹᱠᱟᱨ ᱥᱚᱢᱚᱭ ᱨᱮ ᱧᱮᱞᱮᱫ ᱠᱚᱣᱟ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱩᱲᱤ ᱜᱤᱫᱽᱨᱟᱹ ᱟᱠᱚ ᱡᱟᱦᱟᱸ ᱥᱴᱩᱰᱮᱱᱴ ᱞᱟᱭᱤᱯᱷ ᱨᱮ ᱩᱱᱠᱩ ᱵᱟᱡᱮ ᱥᱚᱢᱚᱭ ᱠᱚ ᱳᱭᱮᱥᱴᱮᱡᱮᱜᱼᱟ, ᱫᱩᱞᱟᱹᱲ ᱪᱚᱠᱠᱚᱨ ᱨᱮᱠᱚ ᱯᱷᱟᱸᱥᱟᱜ ᱠᱟᱱᱟ᱾ ᱛᱟᱨᱯᱚᱨᱮ ᱠᱟᱨᱚᱱ ᱠᱚᱲᱟ ᱜᱤᱫᱽᱨᱟᱹ ᱵᱚᱞᱚ ᱠᱩᱲᱤ ᱜᱤᱫᱽᱨᱟᱹ ᱵᱚᱞᱚ ᱟᱱᱢᱮᱪᱩᱭᱟᱨ ᱨᱮᱜᱮ ᱠᱚ ᱫᱩᱞᱟᱹᱲᱮᱜᱼᱟ᱾ ᱛᱚ ᱫᱩᱞᱟᱹᱲ ᱨᱮᱭᱟᱜ ᱟᱥᱚᱞ ᱢᱤᱱᱤᱝ ᱵᱟᱝ ᱵᱩᱡᱷᱟᱹᱣ ᱠᱟᱛᱮᱫ ᱜᱮ ᱩᱱᱠᱩ ᱯᱷᱤᱡᱤᱠᱮᱞ ᱮᱴᱨᱟᱠᱥᱟᱱ, ᱛᱟᱨᱯᱚᱨᱮ ᱢᱟᱱᱮ ᱰᱤᱯᱷᱟᱨᱮᱱᱥ ᱡᱮᱱᱰᱟᱨ ᱮᱴᱨᱟᱠᱥᱟᱱ, ᱱᱚᱣᱟ ᱠᱚᱜᱮ ᱟᱠᱚ ᱫᱩᱞᱟᱹᱲ ᱠᱚ ᱢᱚᱱᱮᱭᱮᱜᱼᱟ, ᱡᱟᱨ ᱡᱚᱱᱱᱚ ᱟᱠᱚᱣᱟᱜ ᱯᱨᱚᱵᱞᱮᱢ, ᱵᱚᱦᱩᱛ ᱢᱟᱱᱮ ᱯᱨᱚᱵᱞᱮᱢ ᱦᱩᱭᱩᱜ ᱠᱟᱱᱟ᱾ ᱛᱚ ᱩᱱᱠᱩ ᱠᱚ ᱞᱟᱹᱜᱤᱫ ᱢᱤᱫᱴᱟᱝ ᱠᱟᱛᱷᱟ ᱜᱤᱧ ᱞᱟᱹᱭ ᱟᱠᱚᱣᱟ, ᱡᱟᱦᱟᱸᱭ ᱠᱚ ᱢᱟᱱᱮ ᱫᱩᱞᱟᱹᱲ ᱠᱟᱛᱮᱫ ᱦᱚᱭᱛᱳ ᱵᱨᱮᱠ ᱰᱟᱣᱩᱱ ᱟᱠᱟᱱᱟ, ᱢᱟᱱᱮ ᱦᱚᱭᱛᱳ ᱠᱚ ᱠᱟᱴ ᱪᱷᱟᱴᱚᱜ ᱠᱟᱱᱟ, ᱩᱱᱠᱩ ᱠᱚ ᱞᱟᱹᱜᱤᱫ ᱱᱚᱣᱟ ᱢᱳᱴᱤᱵᱷᱮᱥᱚᱱ ᱠᱟᱛᱷᱟ ᱫᱚ ᱟᱸᱡᱚᱢ ᱛᱟᱵᱚᱱ ᱯᱮ᱾ ᱡᱩᱫᱤ ᱠᱟᱛᱷᱟ ᱨᱤᱧ ᱞᱟᱹᱭᱮᱜᱼᱟ, ᱡᱟᱦᱟᱸᱭᱟᱜ ᱵᱨᱮᱠ ᱟᱯ ᱠᱟᱱᱟ, ᱫᱩᱠᱠᱷᱚ ᱠᱚᱥᱴᱚ ᱫᱚ ᱟᱞᱚᱯᱮ ᱧᱟᱢ ᱛᱟᱵᱚᱱᱟ᱾ ᱱᱤᱛᱚᱜ ᱫᱚ ᱡᱩᱜᱽ ᱱᱚᱝᱠᱟ ᱜᱮ ᱦᱮᱡ ᱟᱠᱟᱱᱟ, ᱡᱟᱦᱟᱸ ᱥᱚᱢᱯᱚᱨᱠᱚ ᱨᱤᱞᱮᱥᱚᱱ ᱱᱤᱛᱚᱜ ᱫᱚ ᱟᱹᱰᱤ ᱯᱷᱮᱠᱥᱤᱝ ᱪᱟᱵᱟ ᱟᱠᱟᱱᱟ, ᱵᱮᱥᱤ ᱫᱤᱱ ᱥᱴᱮ ᱵᱟᱝ ᱛᱟᱦᱮᱱ ᱠᱟᱱᱟ᱾ ᱧᱮᱞᱟᱵᱚᱱ ᱟᱵᱚ ᱥᱮᱞᱤᱵᱨᱤᱴᱤ, ᱟᱹᱰᱤ ᱟᱹᱰᱤ ᱟᱭᱢᱟ ᱟᱭᱢᱟ ᱥᱮᱞᱤᱵᱨᱤᱴᱤ ᱠᱚ ᱦᱚᱸ ᱧᱮᱞ ᱠᱚᱣᱟ ᱵᱚᱱ, ᱠᱤᱪᱷᱩ ᱫᱤᱱ 5 ᱵᱚᱪᱷᱚᱨ 10 ᱵᱚᱪᱷᱚᱨ ᱯᱚᱨᱮ ᱩᱱᱠᱩ ᱦᱚᱸ ᱰᱤᱵᱷᱳᱨᱥ ᱦᱩᱭᱩᱜ ᱠᱟᱱ ᱛᱟᱠᱚᱣᱟ᱾ ᱢᱟᱱᱮ ᱴᱟᱠᱟ ᱯᱩᱭᱥᱟᱹ ᱠᱷᱚᱡ ᱦᱚᱸ ᱢᱟᱱᱮ ᱢᱩᱞ ᱢᱟᱱᱮ ᱵᱤᱥᱚᱭ ᱫᱚ ᱦᱩᱭᱩᱜ ᱠᱟᱱᱟ ᱡᱮ ᱪᱮᱫ ᱤᱧ ᱞᱟᱹᱭᱟ, ᱢᱟᱱᱮ ᱢᱮᱱᱴᱟᱞ ᱥᱮᱴᱤᱥᱯᱷᱮᱠᱥᱚᱱ ᱥᱮ ᱢᱮᱱᱴᱟᱞ ᱢᱟᱱᱮ ᱤᱭᱟᱹ, ᱱᱚᱣᱟ ᱜᱮ ᱦᱩᱭᱩᱜ ᱠᱟᱱᱟ ᱠᱤᱱᱛᱩ ᱮᱠᱪᱩᱭᱮᱞᱤ ᱨᱤᱭᱮᱞ᱾ ᱟᱫᱚ ᱡᱟᱦᱟᱸᱭ ᱠᱚ ᱵᱨᱮᱠ ᱰᱟᱣᱩᱱᱚᱜ ᱠᱟᱱ ᱛᱟᱠᱚᱣᱟ ᱫᱩᱞᱟᱹᱲ ᱠᱚ, ᱛᱚ ᱡᱟᱦᱟᱸᱭ ᱡᱩᱫᱤ ᱵᱨᱮᱠᱟᱯ ᱟᱠᱟᱱ ᱛᱟᱯᱮᱭᱟ, ᱠᱚᱥᱴᱚ ᱫᱚ ᱟᱞᱚᱯᱮ ᱧᱟᱢ ᱛᱟᱵᱚᱱᱟ᱾ ᱠᱟᱨᱚᱱ ᱡᱤᱱᱫᱮᱜᱤ ᱫᱚ ᱢᱤᱫ ᱫᱷᱟᱣ ᱵᱚᱱ ᱧᱟᱢ ᱟᱠᱟᱫᱼᱟ, ᱡᱤᱱᱫᱮᱜᱤ ᱨᱮᱭᱟᱜ ᱯᱨᱚᱵᱞᱮᱢ ᱫᱚ ᱦᱤᱡᱩᱜ ᱜᱮᱭᱟ, ᱱᱚᱝᱠᱟᱱᱟᱜ ᱮᱠᱥᱤᱰᱮᱱᱴ ᱦᱤᱡᱩᱜ ᱜᱮᱭᱟ᱾ ᱛᱚ ᱫᱩᱞᱟᱹᱲ ᱨᱮ ᱵᱨᱮᱠᱟᱯ ᱧᱟᱢ ᱠᱟᱛᱮ ᱨᱮᱦᱚᱸ ᱮᱭᱴᱩᱠᱩ ᱢᱟᱱᱮ ᱢᱤᱫᱴᱟᱝ ᱵᱳᱫᱷ ᱫᱚᱦᱚ ᱠᱟᱜ ᱛᱟᱵᱚᱱ ᱯᱮ, ᱢᱤᱫᱴᱟᱝ ᱚᱲᱟᱜ ᱨᱮ ᱢᱟᱱᱮ ᱫᱩᱣᱟᱹᱨ ᱨᱮᱭᱟᱜ ᱪᱷᱤᱴᱠᱤᱱᱤ ᱠᱤᱱᱛᱩ ᱵᱟᱨ ᱫᱷᱟᱨᱮ ᱛᱮᱜᱮ ᱛᱟᱦᱮᱱᱟ, ᱢᱤᱫᱴᱟᱝ ᱵᱷᱤᱛᱤᱨ ᱛᱮ ᱛᱟᱦᱮᱱᱟ ᱟᱨ ᱢᱤᱫᱴᱟᱝ ᱵᱟᱭᱨᱮ ᱛᱮ ᱛᱟᱦᱮᱱᱟ᱾ ᱡᱩᱫᱤ ᱡᱟᱦᱟᱸᱭᱟᱜ ᱚᱱᱛᱚᱨ ᱠᱷᱚᱡ, ᱟᱢᱟᱜ ᱵᱷᱤᱛᱤᱨ ᱠᱷᱚᱡ ᱮ ᱢᱟᱱᱮ ᱪᱷᱤᱴᱠᱤᱬᱤ ᱠᱟᱫ ᱢᱮᱭᱟ, ᱟᱢ ᱦᱚᱸ ᱵᱟᱭᱨᱮ ᱠᱷᱚᱡ ᱪᱷᱤᱴᱠᱤᱬᱤ ᱠᱟᱭ ᱢᱮ᱾ ᱢᱟᱱᱮ ᱫᱚ ᱦᱩᱭᱩᱜ ᱠᱟᱱᱟ ᱱᱚᱣᱟ, ᱡᱮ ᱡᱩᱫᱤ ᱟᱢᱮ ᱡᱟᱦᱟᱸᱭ ᱟᱲᱟᱜ ᱠᱟᱛᱮ ᱪᱟᱞᱟᱣᱮᱱᱟ, ᱛᱚ ᱞᱟᱹᱭᱟᱭ ᱢᱮ, "thank U, ᱟᱢ ᱦᱚᱸ ᱟᱲᱟᱜ ᱮᱢ᱾" ᱱᱚᱣᱟ ᱨᱩᱞᱥ ᱛᱮᱜᱮ ᱠᱤᱱᱛᱩ ᱟᱵᱚ ᱴᱷᱤᱠ ᱴᱷᱟᱠ ᱵᱷᱟᱵᱮ ᱢᱟᱱᱮ ᱦᱮᱯᱤ ᱵᱚᱱ ᱛᱟᱦᱮᱸ ᱫᱟᱲᱮᱭᱟᱜᱼᱟ᱾ ᱵᱟᱝᱠᱷᱟᱡ ᱡᱟᱦᱟᱸᱭ ᱵᱨᱮᱠᱟᱯ ᱯᱚᱨᱮ ᱟᱢᱮᱢ ᱥᱮᱴ ᱨᱮᱢ ᱪᱟᱞᱟᱣᱮᱱᱟ, ᱦᱟᱱᱟ ᱱᱟᱣᱟ ᱪᱤᱱᱛᱟᱹ ᱛᱮ ᱟᱢᱟᱜ ᱢᱩᱞᱞᱚᱵᱟᱱ ᱥᱚᱢᱚᱭᱮᱢ ᱱᱚᱥᱴᱚᱭᱟ, ᱚᱱᱠᱟ ᱫᱚ ᱵᱟᱝᱟ᱾ ᱛᱚ ᱥᱟᱹᱨᱤ ᱥᱮ ᱵᱟᱝᱟ ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱧᱟᱢ ᱞᱟᱹᱜᱤᱫ ᱫᱤᱱ ᱥᱮᱛᱟᱜ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ᱾ ᱡᱚᱦᱟᱨ᱾